ᱮᱠ ᱨᱮ ᱚᱥᱩᱵᱤᱫᱷᱟ ᱦᱩᱭᱩᱜ ᱠᱟᱱᱟ, ᱥᱚᱲᱚᱠ ᱨᱮᱱᱟᱜ ᱚᱥᱩᱵᱤᱫᱷᱟ᱾ ᱫᱟᱜ ᱧᱩ ᱞᱟᱹᱜᱤᱫ ᱵᱟᱹᱪᱩᱜ ᱟᱱᱟ, ᱦᱚᱲ ᱠᱚ ᱛᱩᱯᱩ ᱞᱟᱹᱜᱤᱫ ᱦᱚᱸ ᱯᱩᱠᱷᱨᱤ ᱠᱚᱦᱚᱸ ᱪᱮᱫ ᱦᱚᱸ ᱵᱟᱹᱪᱩᱜ ᱟᱱᱟ᱾ ᱛᱟᱨᱯᱚᱨᱮ ᱴᱤᱭᱩᱵᱽᱣᱮᱞ ᱠᱚ ᱚᱱᱠᱟ ᱢᱮᱱᱟᱜᱼᱟ, ᱢᱮᱱᱟᱜ ᱫᱚ ᱪᱮ ᱠᱷᱟᱨᱟᱯ ᱟᱠᱟᱱᱟ, ᱴᱤᱭᱩᱵᱽᱣᱮᱞ ᱦᱚᱸ ᱠᱷᱟᱨᱟᱯ, ᱠᱩᱧ ᱦᱚᱸ ᱟᱸᱡᱮᱫ, ᱫᱟᱜ᱾ ᱚᱥᱩᱵᱤᱫᱷᱟ ᱨᱮᱭᱟᱜ ᱠᱟᱨᱚᱱ ᱫᱚ ᱦᱩᱭᱩᱜ ᱠᱟᱱᱟ ᱡᱚᱛᱚ ᱠᱷᱚᱱ ᱫᱚ ᱫᱟᱜ᱾ ᱠᱟᱱᱟ, ᱫᱟᱜ ᱜᱮ ᱠᱷᱩᱵ ᱩᱛᱟᱹᱨ ᱫᱚ ᱟᱱᱟᱴ᱾ ᱟᱞᱮ ᱯᱷᱮᱵᱽᱨᱩᱣᱟᱨᱤ ᱢᱟᱥᱚ ᱠᱷᱚᱱ ᱜᱮ ᱟᱞᱮᱭᱟᱜ ᱫᱟᱜ ᱫᱚ ᱦᱚᱭᱨᱟᱱ᱾ ᱟᱪᱪᱷᱟ᱾ ᱫᱤᱥᱚᱢ ᱯᱮᱲᱟ, ᱳᱰᱤᱥᱟ ᱢᱚᱭᱩᱨᱵᱷᱚᱸᱡᱽ ᱰᱤᱥᱴᱨᱤᱠᱴ ᱩᱫᱽᱲᱟ ᱵᱞᱚᱠ ᱠᱷᱟᱱᱰᱟᱪᱤᱨᱟᱹ ᱟᱹᱛᱩ᱾ ᱩᱱᱠᱩ ᱠᱚ ᱯᱷᱳᱱ ᱞᱮᱫ ᱛᱟᱦᱮᱸᱫ, "ᱜᱚᱢᱠᱮ, ᱫᱮᱞᱟ ᱵᱚᱱ ᱥᱟᱨᱱᱟ ᱢᱤᱰᱤᱭᱟ ᱯᱟᱦᱴᱟ ᱠᱷᱚᱱ ᱟᱞᱮ ᱠᱷᱟᱱᱰᱟᱪᱤᱨᱟᱹ ᱟᱹᱛᱩ ᱪᱟᱞᱟᱜ ᱛᱟᱵᱚᱱ ᱯᱮ᱾" ᱠᱷᱟᱱᱰᱟᱪᱤᱨᱟᱹ ᱟᱹᱛᱩ ᱥᱮᱴᱮᱨ ᱦᱩᱭ ᱟᱠᱟᱱᱟ᱾ ᱱᱚᱣᱟ ᱠᱷᱟᱱᱰᱟᱪᱤᱨᱟᱹ ᱟᱹᱛᱩ ᱨᱮᱭᱟᱜ ᱦᱟᱞ ᱫᱩᱠ, ᱵᱟᱝ ᱫᱚ ᱥᱚᱲᱚᱠ ᱢᱮᱱᱟᱜ, ᱵᱟᱝ ᱫᱚ ᱱᱚᱰᱮ ᱢᱮᱰᱤᱠᱮᱞ ᱨᱮᱭᱟᱜ ᱥᱩᱵᱤᱫᱷᱟ ᱢᱮᱱᱟᱜ, ᱵᱟᱝ ᱫᱚ ᱥᱠᱩᱞ ᱨᱮᱭᱟᱜ ᱥᱩᱵᱤᱫᱷᱟ ᱢᱮᱱᱟᱜ, ᱵᱟᱝ ᱫᱚ ᱟᱹᱛᱩ ᱦᱚᱲ ᱠᱚ ᱵᱷᱚᱛᱟ ᱠᱚ ᱧᱟᱢᱮᱫ, ᱵᱟᱝ ᱫᱚ ᱟᱹᱛᱩ ᱦᱚᱲ ᱫᱟᱜ ᱠᱚ ᱧᱟᱢᱮᱫ᱾ ᱛᱚ ᱟᱹᱰᱤ ᱟᱭᱢᱟ ᱞᱮᱠᱟᱱ ᱥᱚᱢᱚᱥᱥᱟ ᱱᱚᱣᱟ ᱟᱹᱛᱩ ᱨᱮ ᱢᱮᱱᱟᱜᱼᱟ᱾ ᱱᱚᱰᱮ ᱵᱚᱱ ᱧᱮᱞ ᱠᱮᱜᱼᱟ, ᱱᱚᱣᱟ ᱫᱚ ᱦᱩᱭᱩᱜ ᱠᱟᱱᱟ ᱚᱱᱟ ᱡᱟᱭᱜᱟ, ᱵᱩᱨᱩ ᱫᱷᱟᱨᱮ, ᱩᱫᱽᱲᱟ ᱵᱞᱚᱠ, ᱵᱚᱲᱠᱷᱚᱢᱚᱲ ᱡᱤᱯᱤ᱾ ᱱᱚᱣᱟ ᱦᱩᱭᱩᱜ ᱠᱟᱱᱟ ᱠᱷᱟᱱᱰᱟᱪᱤᱨᱟᱹ ᱟᱹᱛᱩ᱾ ᱠᱷᱟᱱᱰᱟᱪᱤᱨᱟᱹ ᱟᱹᱛᱩ ᱨᱮ ᱟᱹᱞᱤᱧ ᱜᱮᱞᱤᱧ ᱛᱤᱸᱜᱩ ᱟᱠᱟᱱ᱾ ᱫᱮᱞᱟ ᱵᱚᱱ ᱟᱹᱛᱩ ᱦᱚᱲ ᱦᱟᱞ ᱫᱩᱠ ᱡᱚᱛᱚᱣᱟᱜ ᱵᱚᱱ ᱠᱩᱞᱤ ᱵᱩᱡᱷᱟᱹᱣ ᱠᱚᱣᱟ᱾ ᱵᱟᱹᱭ ᱵᱟᱹᱭ ᱛᱮᱫ ᱚᱨ ᱯᱮ ᱥᱮ᱾ ᱡᱚᱛᱚᱣᱟᱜ ᱨᱮᱜᱮ ᱦᱚᱨ ᱨᱮᱭᱟᱜ᱾ ᱟᱨ ᱵᱚᱞᱮ ᱵᱷᱳᱴ ᱮᱢ ᱠᱟᱛᱮ ᱞᱟᱵᱷ ᱛᱟᱞᱮ ᱪᱮᱫ? ᱵᱷᱳᱴ ᱵᱟᱯᱮ ᱮᱢᱚᱜᱼᱟ? ᱟᱫᱚ ᱵᱟᱞᱮ ᱮᱢᱚᱜ ᱞᱮ ᱢᱮᱱᱮᱫᱼᱟ, ᱟᱫᱚ ᱥᱚᱲᱚᱠ ᱦᱚᱸ ᱵᱟᱯᱮ ᱴᱷᱤᱠ ᱟᱞᱮ ᱠᱷᱟᱱ ᱞᱮ ᱮᱢᱚᱜ ᱜᱮᱭᱟ᱾ ᱴᱷᱤᱠ ᱟᱞᱮ ᱠᱷᱟᱱ ᱯᱮ ᱮᱢᱟᱞᱮ᱾ ᱦᱳᱭ᱾ ᱟᱞᱮ ᱢᱟ ᱪᱮᱫ ᱥᱩᱵᱤᱫᱷᱟ ᱦᱚᱸ ᱵᱟᱹᱪᱩᱜ ᱛᱟᱞᱮ᱾ ᱪᱮᱫ ᱠᱚ ᱚᱥᱩᱵᱤᱫᱷᱟ ᱞᱟᱹᱭ ᱢᱮ? ᱥᱩᱵᱤᱫᱷᱟ ᱛᱟᱞᱮ ᱫᱚ ᱚᱱᱮ ᱫᱟᱜ ᱜᱮ, ᱫᱟᱜ ᱚᱥᱩᱵᱤᱫᱷᱟ, ᱥᱚᱲᱚᱠ ᱛᱟᱞᱮ ᱚᱥᱩᱵᱤᱫᱷᱟ᱾ ᱠᱩᱞᱦᱤ ᱛᱚ ᱥᱚᱲᱚᱠ ᱛᱟᱞᱮ ᱧᱮᱞ ᱠᱮᱜᱼᱟ ᱵᱤᱱ, ᱚᱥᱩᱵᱤᱫᱷᱟ ᱜᱮᱭᱟ᱾ ᱚᱱᱟ ᱜᱮ ᱛᱟᱞᱮ ᱥᱩᱵᱤᱫᱷᱟ ᱫᱚ, ᱵᱟᱠᱷᱟᱱ ᱪᱮᱫ ᱦᱚᱸ ᱵᱟᱹᱪᱩᱜᱼᱟ᱾ ᱥᱚᱲᱚᱠ ᱦᱚᱸ ᱚᱥᱩᱵᱤᱫᱷᱟ᱾ ᱥᱚᱲᱚᱠ ᱦᱚᱸ ᱚᱥᱩᱵᱤᱫᱷᱟ᱾ ᱟᱪᱪᱷᱟ᱾ ᱟᱹᱞᱤᱧ ᱫᱚ ᱢᱤᱨᱩᱢᱚᱬᱤ ᱢᱟᱨᱰᱤ᱾ ᱢᱤᱨᱩᱢᱚᱬᱤ ᱢᱟᱨᱰᱤ᱾ ᱟᱪᱪᱷᱟ, ᱟᱹᱵᱤᱱᱟᱜ ᱟᱹᱛᱩ ᱫᱚ? ᱠᱷᱟᱸᱰᱟᱪᱤᱨᱟᱹ᱾ ᱠᱷᱟᱸᱰᱟᱪᱤᱨᱟᱹ᱾ ᱟᱨ ᱠᱷᱟᱸᱰᱟᱪᱤᱨᱟᱹ ᱟᱹᱛᱩ ᱨᱮᱭᱟᱜ ᱫᱩᱠ ᱠᱟᱛᱷᱟ ᱪᱮᱫ ᱠᱚ ᱡᱟᱹᱥᱛᱤ ᱞᱟᱹᱭ ᱢᱮᱥᱮ᱾ ᱟᱞᱮ ᱫᱚ, ᱟᱞᱮᱭᱟᱜ ᱫᱩᱠ ᱫᱚ ᱦᱩᱭᱩᱜ ᱠᱟᱱᱟ ᱫᱟᱜ ᱜᱮ ᱠᱷᱩᱵ ᱩᱛᱟᱹᱨ ᱫᱚ ᱟᱱᱟᱴ᱾ ᱟᱞᱮ ᱯᱷᱮᱵᱽᱨᱩᱣᱟᱨᱤ ᱢᱟᱥᱚ ᱠᱷᱚᱱ ᱜᱮ ᱟᱞᱮᱭᱟᱜ ᱫᱟᱜ ᱫᱚ ᱦᱚᱭᱨᱟᱱ᱾ ᱟᱪᱪᱷᱟ᱾ ᱟᱨ ᱥᱚᱲᱚᱠ ᱦᱚᱸ ᱛᱟᱞᱮ ᱱᱚᱜᱼᱚ ᱱᱚᱝᱠᱟ ᱰᱷᱚᱰᱟ ᱰᱷᱤᱯᱟᱹ, ᱟᱞᱮᱭᱟᱜ ᱥᱚᱲᱚᱠ ᱢᱟ ᱥᱚᱨᱠᱟᱨ ᱜᱮ ᱵᱟᱠᱚ ᱧᱮᱞ ᱞᱟᱱ᱾ ᱟᱨ ᱥᱚᱲᱚᱠ ᱚᱥᱩᱵᱤᱫᱷᱟ ᱟᱨ ᱫᱟᱜ᱾ ᱫᱟᱜ ᱜᱮ ᱛᱟᱞᱮ ᱯᱚᱦᱚ ᱯᱨᱚᱵᱞᱮᱢ ᱫᱚ᱾ ᱟᱪᱪᱷᱟ ᱢᱟᱹᱭ, ᱞᱟᱹᱭᱟᱢ, ᱚᱠᱚᱭ ᱠᱚᱯᱮ ᱞᱟᱹᱭᱟᱫ ᱠᱚ, ᱞᱟᱹᱭ ᱵᱟᱲᱟᱣᱟᱫ ᱠᱚᱣᱟ? BLW ᱞᱮ ᱡᱚᱲᱟᱣ ᱟᱠᱟᱫᱮᱭᱟ, ᱥᱚᱨᱯᱚᱧᱪ ᱦᱚᱸᱞᱮ ᱡᱚᱲᱟᱣ ᱟᱠᱟᱫᱮᱭᱟ ᱱᱚᱣᱟ ᱫᱟᱜ ᱨᱮᱭᱟᱜ ᱦᱚᱸ᱾ ᱟᱪᱪᱷᱟ᱾ ᱟᱨ ᱥᱚᱲᱚᱠ ᱨᱮᱭᱟᱜ ᱦᱚᱸ᱾ ᱵᱟᱠᱚ ᱟᱸᱡᱚᱢᱮᱫ᱾ ᱪᱤᱞᱤ ᱦᱚᱸ ᱟᱞᱮᱭᱟᱜ ᱠᱟᱛᱷᱟ ᱜᱮ ᱵᱟᱠᱚ ᱟᱸᱡᱚᱢᱮᱫᱼᱟ᱾ ᱟᱹᱛᱩ ᱫᱚ ᱚᱠᱟ ᱟᱹᱛᱩ ᱠᱟᱱᱟ ᱱᱚᱣᱟ ᱫᱚ? ᱠᱷᱟᱸᱰᱟᱪᱤᱨᱟᱹ᱾ ᱟᱨ ᱯᱚᱧᱪᱟᱭᱮᱛ ᱫᱚ? ᱵᱚᱴᱠᱷᱚᱢᱚᱱ᱾ ᱵᱞᱚᱠ ᱫᱚ ᱚᱠᱟ? ᱩᱫᱽᱲᱟ ᱠᱟᱱ ᱛᱟᱞᱮᱭᱟ᱾ ᱚᱠᱚᱭ ᱦᱚᱸ ᱵᱟᱠᱚ ᱟᱸᱡᱚᱢ᱾ ᱪᱤᱞᱤ ᱦᱚᱸ ᱵᱟᱝᱟ, ᱵᱞᱚᱠ ᱪᱮᱭᱟᱨᱢᱮᱱ ᱦᱚᱸᱞᱮ ᱡᱚᱲᱟᱣ᱾ ᱟᱨ ᱵᱞᱚᱠ ᱪᱮᱭᱟᱨᱢᱮᱱ ᱫᱚ ᱪᱮᱫ ᱮ ᱢᱮᱱᱮᱫ? ᱩᱱᱤ ᱢᱟ ᱱᱚᱜᱼᱚᱭ ᱫᱟᱜ ᱠᱚ ᱦᱩᱱᱟᱹᱝ ᱠᱚ ᱡᱚᱜᱟᱣᱟᱫ ᱞᱮ, ᱱᱚᱜᱼᱚᱭ ᱴᱟᱹᱝᱠᱤ ᱫᱟᱜ᱾ ᱴᱟᱹᱝᱠᱤ ᱫᱟᱜ ᱦᱚᱸ ᱵᱟᱨᱥᱤᱧ ᱯᱮ ᱢᱟᱦᱟ ᱨᱮ ᱵᱟᱨ ᱜᱷᱟᱜᱽᱨᱟ ᱠᱚ ᱮᱢᱟ ᱞᱮᱭᱟ᱾ ᱵᱟᱨ ᱜᱷᱟᱜᱽᱨᱟ ᱫᱟᱜ ᱛᱮ ᱟᱞᱮ ᱞᱮ ᱪᱚᱲᱟᱣ ᱫᱟᱲᱮᱭᱟᱜᱼᱟ? ᱧᱩ ᱫᱟᱜ ᱥᱩᱢᱩᱝ ᱠᱚ ᱮᱢᱚᱜᱼᱟ, ᱪᱚᱸᱫᱟ ᱵᱟᱲᱟ ᱵᱟᱝᱟ᱾ ᱟᱪᱪᱷᱟ, ᱫᱟᱜ ᱧᱩ ᱛᱮᱞᱮ ᱛᱟᱦᱮᱱᱟ ᱥᱮ ᱫᱟᱠᱟ ᱠᱚ ᱪᱚᱸᱫᱟ ᱠᱟᱛᱮ ᱞᱮ ᱡᱚᱢ ᱧᱩᱭᱟ? ᱡᱚᱦᱟᱨ ᱜᱮ᱾ ᱡᱚᱦᱟᱨ᱾ ᱢᱟᱹᱡᱷᱤ ᱵᱟᱵᱟ, ᱟᱹᱵᱤᱱᱟᱜ ᱧᱩᱛᱩᱢ ᱞᱟᱹᱭ ᱧᱚᱜ᱾ ᱟᱹᱞᱤᱧᱟᱜ ᱧᱩᱛᱩᱢ ᱫᱚ ᱥᱩᱱᱟᱹᱨᱟᱢ ᱴᱩᱰᱩ᱾ ᱟᱹᱛᱩ ᱠᱷᱟᱸᱰᱟᱪᱤᱨᱟᱹ, ᱨᱮᱵᱷᱮᱱᱤᱭᱩ ᱫᱚ ᱢᱟᱱᱤᱠᱯᱩᱨ, ᱵᱚᱴᱠᱷᱚᱢᱚᱱ GP, ᱩᱫᱽᱲᱟ ᱵᱞᱚᱠ᱾ ᱵᱞᱚᱠ᱾ ᱟᱨ ᱥᱟᱨᱱᱟ ᱢᱤᱰᱤᱭᱟ ᱯᱟᱦᱴᱟ ᱠᱷᱚᱱ ᱚᱥᱩᱵᱤᱫᱷᱟ ᱥᱩᱵᱤᱫᱷᱟ ᱵᱟᱠᱷᱨᱟ ᱟᱯᱮ ᱯᱮ ᱱᱮᱣᱛᱟ ᱟᱠᱟᱫ ᱞᱮ᱾ ᱢᱟᱥᱮ ᱚᱥᱩᱵᱤᱫᱷᱟ ᱱᱚᱣᱟ ᱴᱚᱞᱟ ᱨᱮᱭᱟᱜ ᱢᱟᱹᱡᱷᱤ ᱵᱟᱵᱟ ᱞᱟᱹᱭ ᱵᱤᱱ᱾ ᱚᱥᱩᱵᱤᱫᱷᱟ ᱨᱮᱭᱟᱜ ᱠᱟᱨᱚᱱ ᱫᱚ ᱦᱩᱭᱩᱜ ᱠᱟᱱᱟ ᱡᱚᱛᱚ ᱠᱷᱚᱱ ᱫᱚ ᱫᱟᱜ ᱥᱟᱶᱨᱮ ᱠᱮᱱᱟᱞ, ᱥᱚᱲᱚᱠ ᱨᱟᱥᱛᱟ ᱮᱱᱛᱮ ᱤᱱᱟᱹ᱾ ᱱᱚᱣᱟ ᱴᱚᱞᱟ ᱢᱟ ᱱᱤᱝᱠᱟᱹ ᱨᱮᱦᱚᱸ ᱱᱚᱜᱼᱚᱭ ᱧᱮᱞ ᱵᱟᱲᱟᱜ ᱠᱟᱱᱟ, ᱟᱨ ᱦᱟᱱᱟ ᱴᱚᱞᱟ ᱫᱚ ᱴᱳᱴᱟᱞ ᱥᱚᱲᱚᱠ ᱫᱚ ᱵᱟᱹᱪᱩᱜ ᱟᱱᱟ, ᱫᱟᱜ ᱦᱚᱸ ᱴᱳᱴᱟᱞ ᱵᱟᱹᱪᱩᱜ ᱟᱱᱟ᱾ ᱱᱮᱥ ᱦᱚᱸ ᱱᱚᱜᱼᱚᱭ ᱵᱟᱨᱭᱟ ᱵᱟᱨᱭᱟ ᱠᱩᱧ ᱦᱟᱸᱜ ᱢᱮᱱᱟᱜᱼᱟ, ᱚᱱᱟ ᱨᱮ ᱫᱟᱜ ᱵᱟᱹᱪᱩᱜ ᱟᱱᱟ᱾ ᱱᱚᱜᱼᱚᱭ ᱢᱤᱫᱴᱟᱝ ᱠᱩᱧ ᱛᱮᱦᱮᱧ ᱞᱮ ᱩᱰᱷᱟᱹᱣ ᱠᱮᱜᱼᱟ, ᱰᱷᱮᱠᱚᱡ ᱦᱚᱸ ᱵᱟᱝ᱾ ᱚᱠᱚᱭ ᱥᱚᱨᱠᱟᱨᱮ ᱩᱰᱷᱟᱹᱣᱟᱫ ᱯᱮᱭᱟ ᱡᱮ ᱟᱯᱮ? ᱟᱞᱮ ᱱᱤᱡᱮ ᱛᱮ ᱛᱮᱦᱮᱧ ᱫᱚ ᱱᱚᱣᱟ ᱠᱩᱧ ᱫᱚᱞᱮ ᱩᱰᱷᱟᱹᱣ ᱠᱟᱜᱼᱟ᱾ ᱪᱮᱫ ᱞᱮᱠᱟ ᱦᱟᱺᱰᱤ ᱞᱟᱜᱼᱟ ᱯᱮ? ᱦᱳᱭ, ᱦᱟᱺᱰᱤ ᱧᱚᱜ ᱞᱮ ᱛᱟᱦᱮᱸ ᱞᱮᱱᱟ᱾ ᱦᱟᱺᱰᱤ ᱠᱟᱛᱮ ᱯᱮ ᱩᱴᱷᱟᱹᱣ ᱠᱮᱜᱼᱟ? ᱩᱰᱷᱟᱹᱣ ᱠᱮᱜᱼᱟ᱾ ᱦᱳᱭ᱾ ᱚᱱᱟ ᱦᱚᱸ ᱫᱟᱜ ᱵᱟᱹᱪᱩᱜ ᱟᱱᱟ᱾ ᱚᱱᱠᱟ ᱜᱮ ᱡᱩᱫᱤ ᱥᱚᱨᱠᱟᱨ ᱵᱟᱭ ᱥᱩᱵᱤᱫᱷᱟ ᱞᱮᱭᱟ, ᱛᱚᱵᱮ ᱠᱷᱟᱱ ᱥᱮᱸᱫᱽᱨᱟ ᱞᱟᱹᱜᱤᱫ ᱞᱮ ᱵᱟᱫᱽᱫᱷᱚᱜ ᱜᱮᱭᱟ ᱦᱟᱸᱜ᱾ ᱟᱨ ᱵᱟᱞᱮ ᱡᱚᱵᱚᱛ ᱫᱟᱲᱮᱭᱟᱜᱼᱟ, ᱚᱱᱠᱟ ᱛᱮᱫᱚ ᱵᱟᱞᱮ ᱡᱚᱵᱚᱛᱟ ᱵᱤᱨ ᱵᱩᱨᱩ᱾ ᱡᱩᱫᱤ ᱯᱮ ᱥᱩᱵᱤᱫᱷᱟ ᱞᱮᱭᱟ ᱠᱚ, ᱥᱩᱵᱤᱫᱷᱟ ᱞᱮᱭᱟ, ᱥᱚᱨᱠᱟᱨᱮ ᱥᱩᱵᱤᱫᱷᱟ ᱞᱮᱭᱟ, ᱛᱚᱵᱮ ᱠᱷᱟᱱ ᱫᱚ ᱱᱤᱦᱟᱹᱛᱤ ᱟᱞᱮ ᱦᱚᱸᱞᱮ ᱵᱚᱱᱫᱚᱜᱼᱟ᱾ ᱱᱩᱠᱩ ᱡᱚᱛᱚᱧ ᱵᱚᱱᱫ ᱪᱟᱵᱟ ᱠᱚᱣᱟᱹᱧ᱾ ᱪᱮᱫ ᱵᱤᱱ ᱵᱚᱱᱫ ᱠᱚᱣᱟ? ᱢᱟᱱᱮ ᱵᱩᱨᱩ ᱥᱮᱱᱚᱜ ᱠᱚᱧ ᱵᱚᱱᱫ ᱠᱚᱣᱟ᱾ ᱢᱟᱱᱮ ᱢᱟᱲᱟᱝ ᱚᱠᱟ ᱞᱮᱠᱟ ᱫᱟᱨᱮ ᱛᱟᱦᱮᱸ ᱠᱟᱱᱟ, ᱢᱟᱲᱟᱝ ᱟᱞᱮ 2007 ᱠᱷᱚᱱ ᱱᱚᱣᱟ ᱫᱟᱨᱮ ᱫᱚᱞᱮ ᱦᱟᱨᱟ ᱞᱮᱜᱼᱟ ᱞᱮ᱾ ᱩᱱ ᱡᱚᱠᱷᱚᱱ ᱱᱚᱝᱠᱟ ᱢᱤᱴᱤᱝ ᱠᱟᱛᱮ ᱜᱮ᱾ ᱟᱪᱪᱷᱟ᱾ ᱩᱱ ᱡᱚᱠᱷᱚᱱ ᱞᱮ ᱪᱤᱱᱛᱟᱹ ᱠᱮᱜᱼᱟ, ᱵᱟᱝᱟ, ᱟᱵᱚᱣᱟᱜ ᱵᱤᱨ ᱠᱟᱱᱟ, ᱟᱵᱚᱣᱟᱜ ᱫᱟᱨᱮ ᱠᱟᱱᱟ, ᱟᱵᱚ ᱜᱮᱵᱚ ᱦᱟᱨᱟᱭᱟ, ᱪᱮᱫᱟᱜ ᱟᱵᱚ ᱞᱟᱹᱜᱤᱫ᱾ ᱯᱷᱚᱨᱮᱥᱴᱟᱨ ᱵᱟᱞᱟ ᱛᱮᱦᱮᱧ ᱠᱚ ᱢᱤᱴᱤᱝ ᱮᱫ ᱛᱟᱦᱮᱸᱫ, ᱵᱩᱨᱩ ᱚᱠᱚᱭ ᱟᱛᱟᱨᱮᱜᱼᱟ, ᱪᱮᱫ ᱞᱟᱹᱜᱤᱫ ᱯᱮ ᱟᱛᱟᱨᱮᱜᱼᱟ, ᱚᱱᱟ ᱠᱟᱛᱷᱟ ᱥᱟᱹᱨᱤ ᱜᱮ? ᱵᱩᱨᱩ ᱫᱚ ᱟᱞᱮ ᱵᱟᱞᱮ ᱟᱛᱟᱨ ᱟᱠᱟᱫᱼᱟ, ᱠᱤᱱᱛᱩ ᱧᱮᱞ ᱠᱟᱜᱼᱟ ᱞᱮ ᱦᱟᱱᱛᱮ ᱠᱷᱚᱱ ᱜᱮ ᱥᱮᱸᱜᱮᱞ ᱫᱚ ᱞᱚ ᱦᱮᱡ ᱟᱠᱟᱱᱟ, ᱦᱟᱱᱟ ᱯᱟᱥᱴᱟ ᱠᱷᱚᱱ ᱜᱮ, ᱦᱟᱱᱛᱮ ᱠᱷᱚᱱ᱾ ᱟᱞᱮ ᱯᱨᱚᱛᱮᱠ ᱵᱚᱨᱥᱚ ᱱᱚᱰᱮ ᱫᱚ ᱵᱟᱝ ᱞᱚᱜ ᱛᱟᱦᱮᱸᱫ᱾ ᱟᱪᱪᱷᱟ᱾ ᱱᱮᱥ ᱫᱚ ᱪᱮᱫ ᱞᱮᱠᱟ ᱞᱚ ᱦᱮᱡ ᱟᱠᱟᱱᱟ, ᱟᱹᱰᱤ ᱟᱞᱮ ᱫᱩᱠ ᱞᱮ ᱵᱩᱡᱷᱟᱹᱣ ᱠᱟᱜᱼᱟ᱾ ᱱᱚᱣᱟ ᱥᱮᱸᱜᱮᱞ ᱧᱮᱞ ᱠᱟᱛᱮ ᱱᱚᱜᱼᱚᱭ ᱱᱤᱭᱟᱹ ᱫᱷᱟᱣ ᱦᱟᱸᱜ ᱱᱩᱠᱩ ᱦᱟᱱᱟ ᱯᱟᱥᱴᱟ ᱢᱤᱰᱤᱭᱟ ᱵᱟᱞᱟ ᱠᱚ ᱦᱮᱡ ᱞᱮᱱ ᱛᱟᱦᱮᱸᱫ, ᱦᱟᱱᱟ ᱨᱮᱰᱷᱟ ᱜᱷᱩᱴᱩ ᱯᱟᱦᱴᱟ, ᱚᱱᱛᱮ ᱢᱚᱱᱤᱯᱩᱨ ᱨᱮᱰᱷᱟ ᱜᱷᱩᱴᱩ ᱯᱟᱦᱴᱟ, ᱤᱱᱟᱹ ᱯᱚᱨᱮ ᱯᱚᱨᱮ ᱱᱚᱰᱮ ᱠᱚ ᱦᱮᱡ ᱞᱮᱱᱟ᱾ ᱛᱮ ᱱᱚᱜᱼᱚᱭ ᱦᱟᱸᱜ ᱢᱟᱲᱟᱝ ᱞᱟᱲᱠᱷᱟᱢᱟ ᱨᱮ ᱯᱷᱚᱨᱮᱥᱴ ᱵᱟᱞᱟ ᱠᱚ ᱢᱤᱴᱤᱝ ᱟᱠᱟᱫ, ᱛᱮ ᱦᱟᱸᱜ ᱱᱚᱰᱮ ᱵᱷᱟᱹᱱᱩ ᱥᱟᱛᱮᱝ ᱠᱤᱱ ᱦᱮᱡ ᱞᱮᱱ ᱛᱟᱦᱮᱸᱫ ᱠᱤᱱ ᱱᱚᱣᱟ ᱠᱷᱟᱸᱰᱟ ᱪᱤᱨᱟᱹ ᱨᱮ᱾ ᱟᱫᱚ ᱚᱱᱟ ᱥᱮᱸᱜᱮᱞ ᱞᱟᱜᱟᱣ ᱯᱚᱨᱮ ᱱᱚᱣᱟ ᱢᱟᱲᱟᱝ ᱨᱮᱠᱚ ᱛᱟᱦᱮᱸ ᱠᱟᱱ ᱛᱟᱦᱮᱸᱫ, ᱱᱚᱜᱼᱚᱭ 2007 ᱠᱷᱚᱱ ᱚᱱᱠᱟ ᱰᱤᱭᱩᱴᱤ ᱵᱟᱠᱚ ᱦᱤᱡᱩᱜ ᱛᱟᱦᱮᱸᱫ᱾ ᱱᱚᱣᱟ ᱞᱟᱲᱠᱷᱟᱢᱟ ᱨᱮ ᱢᱤᱴᱤᱝ ᱯᱚᱨᱮ ᱦᱤᱡᱩᱜ ᱠᱟᱱᱟ ᱠᱚ ᱱᱩᱠᱩ ᱯᱷᱚᱨᱮᱥᱴ ᱵᱟᱞᱟ ᱦᱚᱸ ᱱᱚᱰᱮ, ᱵᱟᱠᱷᱟᱱ ᱟᱞᱮ ᱢᱟᱹᱡᱷᱤ ᱦᱟᱲᱟᱢ ᱟᱨ ᱪᱮᱫ ᱠᱚ ᱚᱥᱩᱵᱤᱫᱷᱟ? ᱠᱷᱟᱸᱰᱟ ᱪᱤᱨᱟᱹ ᱟᱹᱛᱩ ᱨᱮ ᱟᱨ ᱪᱮᱫ ᱠᱚ ᱚᱥᱩᱵᱤᱫᱷᱟ? ᱱᱚᱣᱟ ᱴᱚᱞᱟ ᱨᱮ ᱵᱟᱠᱚ ᱫᱮᱠᱷᱟ ᱥᱟᱠᱷᱭᱟᱛ ᱵᱟᱹᱱᱩᱜ ᱛᱟᱠᱚᱣᱟ, ᱪᱮᱫ ᱞᱮᱠᱟ ᱛᱮᱠᱷᱟᱱ ᱱᱚᱰᱮ ᱥᱩᱵᱤᱫᱷᱟ ᱦᱩᱭᱩᱜᱼᱟ᱾ ᱰᱮᱠᱚᱡ ᱵᱟᱨᱭᱟ ᱯᱮ ᱞᱟ ᱟᱠᱟᱜᱼᱟ? ᱦᱳᱭ, ᱢᱮᱱᱟᱜᱼᱟ᱾ ᱵᱟᱱᱟᱨ ᱰᱮᱠᱚᱡ ᱜᱮ? ᱵᱟᱱᱟᱨ ᱜᱮ ᱠᱷᱟᱨᱟᱯ ᱟᱠᱟᱱᱟ᱾ ᱵᱟᱱᱟᱨ ᱠᱷᱟᱨᱟᱯ ᱟᱠᱟᱱᱟ᱾ ᱵᱟᱱᱟᱨ ᱠᱷᱟᱨᱟᱯ ᱟᱠᱟᱱᱟ᱾ ᱚᱱᱟ ᱯᱮ ᱡᱚᱢᱮᱜᱼᱟ? ᱦᱮᱸ, ᱪᱮᱫ ᱞᱮᱠᱟ ᱨᱮᱢ ᱡᱚᱢᱟ? ᱵᱟᱯᱮ ᱡᱚᱢᱮᱜᱼᱟ? ᱵᱟᱝ᱾ ᱟᱪᱪᱷᱟ, ᱵᱤᱰᱤᱳ ᱠᱚ ᱵᱟᱯᱮ ᱡᱟᱱᱟᱣᱟᱫ ᱠᱚᱣᱟ ᱥᱚᱨᱠᱟᱨ? ᱵᱤᱰᱤᱳ ᱠᱚᱫᱚ ᱚᱱᱠᱟ ᱫᱚ ᱵᱟᱞᱮ ᱡᱟᱱᱟᱣ ᱟᱠᱟᱫ ᱠᱚᱣᱟ᱾ ᱥᱚᱨᱯᱚᱧᱪ ᱵᱟᱯᱮ ᱡᱟᱱᱟᱣᱟᱫ ᱫᱮᱭᱟ? ᱥᱚᱨᱯᱚᱧᱪ ᱢᱟ ᱫᱤᱱ ᱠᱟᱞᱚᱢ ᱠᱷᱚᱱ ᱚᱱᱮ ᱠᱚ ᱚᱱᱚᱥᱛᱟᱭ ᱠᱟᱱᱟ᱾ ᱣᱟᱨᱰ ᱢᱮᱢᱵᱟᱨ ᱵᱟᱯᱮ ᱡᱟᱱᱟᱣᱟᱫᱮᱭᱟ? ᱞᱟᱹᱭ ᱠᱟᱫᱮᱭᱟᱞᱮ, ᱞᱟᱹᱭ ᱫᱚ ᱩᱱᱤ ᱦᱚᱸ ᱮᱢ ᱫᱚ ᱮᱢ ᱟᱠᱟᱫᱼᱟ᱾ ᱪᱮᱫ ᱵᱮᱵᱚᱥᱛᱷᱟ ᱦᱩᱭᱩᱜᱼᱟ? ᱟᱯᱮᱭᱟᱜ ᱠᱟᱛᱷᱟ ᱚᱠᱚᱭ ᱦᱚᱸ ᱵᱟᱠᱚ ᱟᱸᱡᱚᱢᱮᱜᱼᱟ᱾ ᱠᱟᱛᱷᱟ ᱫᱚ ᱟᱫᱚ ᱱᱚᱜᱼᱚ ᱱᱟ ᱫᱟᱜ ᱠᱚᱨᱮ ᱜᱮᱞᱮ ᱚᱥᱩᱵᱤᱫᱷᱟᱜ ᱠᱟᱱᱟ᱾ ᱟᱫᱚ ᱚᱱᱟ ᱥᱚᱲᱚᱠ ᱠᱚ ᱦᱟᱸᱜ ᱠᱟᱹᱴᱤᱡ ᱵᱮᱥ ᱵᱟᱹᱱᱩᱜ ᱟᱱᱟ᱾ ᱟᱫᱚ ᱟᱞᱮ ᱢᱟ ᱥᱟᱜᱟᱲᱤᱭᱟᱹ ᱰᱟᱦᱟᱨ ᱞᱮᱠᱟ ᱦᱟᱸᱜ ᱢᱮᱱᱟᱜᱼᱟ᱾ ᱟᱫᱚ ᱚᱸᱰᱮ ᱜᱮ ᱤᱱᱟᱹ ᱜᱮ ᱠᱚ ᱚᱥᱩᱵᱤᱫᱷᱟ ᱢᱟ᱾ ᱥᱚᱨᱠᱟᱨ ᱱᱤᱛᱚᱜ ᱚᱲᱟᱜ ᱢᱟᱭ ᱵᱮᱱᱟᱣ ᱟᱞᱮ ᱠᱟᱱ ᱜᱮᱭᱟ᱾ ᱚᱱᱟ ᱦᱚᱸ ᱛᱤᱱᱟᱹᱜ ᱪᱚ ᱛᱟᱱᱟ ᱢᱟᱱᱟ ᱦᱚᱸ ᱪᱟᱹᱞᱩ ᱟᱠᱟᱱ ᱜᱮᱭᱟ᱾ ᱟᱪᱪᱷᱟ᱾ ᱤᱱᱟᱹ ᱜᱮ ᱚᱥᱩᱵᱤᱫᱷᱟ ᱫᱚ᱾ ᱚᱲᱟᱜ ᱠᱚᱫᱚ ᱠᱚ ᱵᱮᱱᱟᱣ ᱟᱯᱮ ᱠᱟᱱ ᱜᱮᱭᱟ? ᱪᱟᱹᱞᱩ ᱟᱠᱟᱱ ᱜᱮᱭᱟ ᱚᱲᱟᱜ ᱫᱚ᱾ ᱢᱟᱲᱟᱝ ᱯᱷᱮᱡᱽ ᱨᱮ ᱚᱱᱟ ᱪᱟᱹᱞᱩ ᱟᱠᱟᱱ ᱜᱮᱭᱟ᱾ ᱟᱪᱪᱷᱟ, ᱱᱚᱣᱟ ᱟᱹᱛᱩ ᱧᱩᱛᱩᱢ ᱞᱟᱹᱭ ᱵᱤᱱ᱾ ᱠᱷᱟᱸᱰᱟ ᱪᱤᱨᱟᱹ᱾ ᱚᱠᱟ ᱵᱞᱚᱠ ᱱᱚᱣᱟ ᱫᱚ? ᱱᱚᱣᱟ ᱵᱞᱚᱠ ᱫᱚ ᱩᱫᱽᱲᱟ ᱵᱞᱚᱠ ᱜᱮ᱾ ᱩᱫᱽᱲᱟ ᱵᱞᱚᱠ᱾ ᱟᱪᱪᱷᱟ, ᱯᱚᱧᱪᱟᱭᱮᱛ ᱫᱚ ᱚᱠᱟ ᱯᱚᱧᱪᱟᱭᱮᱛ? ᱯᱚᱧᱪᱟᱭᱮᱛ ᱫᱚ ᱵᱚᱲᱠᱷᱚᱢᱟ ᱯᱚᱧᱪᱟᱭᱮᱛ᱾ ᱟᱯᱮ ᱥᱚᱨᱯᱚᱧᱪᱟᱜ ᱧᱩᱛᱩᱢ ᱯᱮ ᱵᱟᱲᱟᱭᱟ? ᱥᱚᱨᱯᱚᱧᱪ ᱧᱩᱛᱩᱢ ᱞᱤᱧ ᱞᱟᱹᱭ ᱜᱚᱫ ᱠᱮᱭᱟ᱾ ᱦᱳᱭ, ᱟᱨᱚᱛᱤ ᱵᱤᱥᱟᱞ᱾ ᱟᱨᱚᱛᱤ ᱵᱤᱥᱟᱞ᱾ ᱥᱚᱨᱯᱚᱧᱪ ᱢᱤᱫ ᱫᱤᱱ ᱜᱟᱱ ᱦᱚᱸ ᱵᱟᱭ ᱦᱤᱡᱩᱜ ᱠᱟᱱᱟ ᱟᱯᱮ ᱟᱹᱛᱩ? ᱵᱟᱭ ᱦᱮᱡ ᱟᱠᱟᱱᱟ, ᱵᱟᱭ ᱦᱮᱡ ᱟᱠᱟᱱᱟ᱾ ᱡᱟᱦᱟᱱᱟᱜ ᱠᱚ ᱪᱮᱫ ᱦᱚᱸ ᱵᱟᱭ ᱠᱩᱞᱤ ᱟᱠᱟᱫ ᱵᱟᱭ ᱠᱩᱞᱤ ᱟᱠᱟᱫ ᱞᱮᱭᱟ ᱪᱮᱫᱟᱜ? ᱡᱷᱚᱛᱚ ᱠᱷᱚᱱ ᱟᱱᱟᱴ ᱟᱨ ᱚᱠᱟ ᱠᱚᱨᱮ ᱵᱞᱚᱠ ᱠᱚᱨᱮ ᱯᱮ ᱪᱟᱞᱟᱣ ᱞᱮᱱᱟ? ᱟᱞᱮ ᱟᱹᱛᱩ ᱱᱚᱝᱠᱟ ᱚᱥᱩᱵᱤᱫᱷᱟ, ᱵᱞᱚᱠ ᱯᱮ ᱪᱟᱞᱟᱣ ᱞᱮᱱᱟ? ᱟᱫᱚ ᱵᱞᱚᱠ ᱠᱚ ᱠᱟᱛᱷᱟ ᱫᱚ ᱫᱚᱨᱠᱷᱟᱥᱛᱚ ᱠᱚᱯᱮ ᱮᱢ ᱞᱮᱫᱟ? ᱫᱚᱨᱠᱷᱟᱥᱛᱚ ᱫᱟᱜ ᱠᱚᱨᱮᱱᱟᱜ ᱫᱚ ᱱᱚᱣᱟ ᱯᱚᱧᱪᱟᱭᱮᱛ ᱚᱯᱷᱤᱥ ᱠᱚᱨᱮ ᱞᱮ ᱮᱢ ᱵᱟᱲᱟ ᱞᱮᱫᱼᱟ ᱞᱮ᱾ ᱳᱰᱤᱥᱟ, ᱢᱚᱭᱩᱨᱵᱷᱚᱸᱡᱽ, ᱩᱫᱽᱫᱟᱲᱟ ᱵᱞᱚᱠ, ᱵᱚᱲᱚ ᱠᱷᱚᱢᱚᱲ ᱡᱤᱯᱤ, ᱠᱷᱟᱱᱰᱟᱪᱤᱨᱟᱹ ᱟᱹᱛᱩ ᱠᱷᱚᱱ ᱡᱚᱜᱽᱫᱤᱥ ᱢᱩᱨᱢᱩ, ᱥᱟᱨᱱᱟ ᱢᱤᱰᱤᱭᱟ᱾